ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱢᱮᱱᱟᱜ ᱟᱠᱟᱫᱤᱧᱟ, ᱱᱚᱣᱟ ᱫᱚ ᱠᱚᱴᱚᱠ ᱨᱮᱱᱟᱝ ᱥᱴᱮᱥᱚᱱ ᱠᱟᱱᱟ᱾ ᱟᱨ ᱱᱚᱜᱼᱚ ᱱᱚᱝᱠᱟ ᱛᱟᱵᱚᱱ ᱢᱮᱱᱟᱜᱼᱟ ᱱᱚᱛᱮ ᱨᱮ ᱴᱨᱮᱱ, ᱟᱨ ᱚᱱᱠᱟ ᱦᱟᱱᱛᱮ ᱚᱱᱠᱟ ᱫᱚ ᱴᱨᱮᱱ ᱜᱮ ᱦᱤᱡᱩᱜ ᱥᱮᱱᱚᱜ ᱠᱟᱱᱟ᱾ ᱱᱤᱛᱚᱜ ᱫᱚ ᱚᱱᱮ ᱢᱟᱞᱜᱟᱹᱰᱤ ᱥᱮᱱᱚᱜ ᱠᱟᱱᱟ ᱟᱨ ᱯᱩᱨᱟᱹ ᱠᱟᱹᱢᱤ ᱠᱚ ᱪᱟᱹᱞᱩ ᱟᱠᱟᱱᱟ ᱜᱚᱴᱟ ᱜᱮ᱾ ᱱᱚᱜᱼᱚᱭ ᱱᱚᱝᱠᱟ ᱠᱚ ᱜᱷᱮᱨᱟ ᱵᱟᱲᱟ ᱟᱠᱟᱜᱼᱟ᱾ ᱟᱨ ᱱᱚᱰᱮ ᱫᱚ ᱱᱟᱦᱟᱜ ᱚᱱᱠᱟ ᱫᱚ ᱯᱟᱸᱪᱴᱤ ᱯᱞᱟᱴᱯᱷᱚᱨᱢ ᱢᱮᱱᱟᱜᱼᱟ᱾ ᱟᱫᱚ ᱱᱤᱛᱚᱝ ᱜᱮ ᱱᱟᱦᱟᱜ ᱛᱟᱵᱚᱱ ᱱᱚᱜᱼᱚᱭ ᱯᱟᱨᱟᱫᱤᱯ ᱠᱷᱚᱱᱟᱜ ᱦᱮᱡ ᱥᱮᱴᱮᱨ ᱦᱩᱭᱱᱟ, ᱱᱚᱰᱮ ᱠᱚᱴᱚᱠ ᱥᱴᱮᱥᱚᱱ ᱨᱮ ᱢᱮᱱᱟᱜ ᱟᱠᱟᱫ ᱛᱤᱧᱟ᱾ ᱟᱨ ᱛᱮᱦᱮᱧ ᱫᱚ ᱥᱮᱱ ᱦᱩᱭᱩᱜ ᱠᱟᱱᱟ ᱛᱟᱵᱚᱱ ᱮᱠᱡᱟᱢ ᱮᱢ, SSC ᱨᱮᱱᱟᱝ ᱱᱟᱦᱟᱜ᱾ ᱛᱚ ᱚᱱᱞᱟᱭᱤᱱ ᱛᱮ, ᱱᱤᱛᱚᱜ ᱢᱟ ᱚᱱᱞᱟᱭᱤᱱ ᱛᱮ ᱮᱢ ᱯᱟᱲᱟᱜ ᱠᱟᱱᱟ, ᱚᱯᱷᱞᱟᱭᱤᱱ ᱢᱟ ᱵᱟᱝᱟ᱾ ᱛᱚ ᱟᱹᱰᱤ ᱮᱠᱥᱟᱭᱴᱮᱰ ᱛᱟᱵᱚᱱ ᱢᱤᱱᱟᱹᱧᱟ᱾ ᱟᱨ ᱯᱷᱟᱥᱴ ᱴᱟᱭᱤᱢ ᱱᱟᱦᱟᱜ ᱚᱱᱞᱟᱭᱤᱱ ᱮᱠᱡᱟᱢ ᱮᱢ ᱦᱩᱭᱩᱜ ᱠᱟᱱᱟ᱾ ᱛᱚ ᱱᱚᱣᱟ ᱜᱮ ᱱᱟᱦᱟᱜ ᱞᱟᱭᱤᱯᱷ ᱨᱮᱱᱟᱝ ᱯᱨᱚᱛᱷᱚᱢ ᱮᱠᱡᱟᱢ ᱛᱤᱧ ᱦᱟᱸᱜ᱾ ᱛᱚ ᱱᱤᱛᱚᱝ ᱱᱚᱰᱮ ᱜᱮ ᱱᱟᱦᱟᱜ ᱛᱤᱨᱮ ᱦᱤᱡᱩᱜ ᱠᱟᱱᱟ ᱟᱨ ᱴᱨᱮᱱ ᱜᱮ ᱛᱟᱺᱜᱤᱭᱟᱠᱟᱹᱧ ᱛᱟᱵᱚᱱ᱾ ᱛᱚ ᱛᱤᱨᱮ ᱦᱤᱡᱩᱜ ᱠᱟᱱᱟ ᱟᱨ ᱦᱮᱡ ᱞᱮᱱᱠᱷᱟᱱ ᱥᱮᱱ ᱦᱩᱭᱩᱜᱼᱟ᱾ ᱟᱨ ᱱᱤᱛᱚᱝ ᱠᱷᱚᱱᱟᱜ ᱜᱮ ᱤᱧ ᱢᱟ ᱪᱟᱹᱠᱨᱤᱧ ᱧᱟᱢ ᱟᱠᱟᱫ ᱞᱮᱠᱟᱧ ᱵᱩᱡᱷᱟᱹᱣᱮᱫᱼᱟ, ᱮᱠᱡᱟᱢ ᱦᱚᱞ ᱦᱚᱸ ᱜᱮ ᱟᱹᱣᱨᱤᱧ ᱥᱮᱴᱮᱨᱟ᱾ ᱛᱚ ᱚᱱᱠᱟᱧ ᱵᱩᱡᱷᱟᱹᱣᱮᱫᱼᱟ, ᱢᱟᱱᱮ ᱪᱮᱫ ᱠᱩᱥᱤᱛᱮ᱾ ᱛᱚ ᱪᱮᱫ ᱞᱮᱠᱟᱧ ᱮᱢᱮᱫᱼᱟ ᱱᱟᱦᱟᱜ, ᱠᱚᱥᱪᱮᱱ ᱠᱚ ᱧᱮᱞ ᱵᱟᱲᱟ ᱞᱮ ᱮᱱᱟᱝ ᱛᱤᱱᱟᱹᱜ ᱤᱧ ᱜᱚᱥᱚᱜ ᱠᱟᱱᱟ ᱪᱮ ᱱᱟᱦᱟᱜ ᱱᱚᱝᱠᱟ ᱨᱟᱹᱥᱠᱟᱹ ᱛᱮᱜᱮᱧ ᱮᱢᱮᱫ ᱟᱹᱧ᱾ ᱛᱚ ᱥᱮᱱ ᱞᱮᱱ ᱜᱮᱵᱚᱱ᱾ ᱟᱨ ᱟᱹᱰᱤ ᱪᱮᱛᱟᱱ ᱨᱟᱠᱟᱵ ᱯᱟᱲᱟᱜ ᱠᱟᱱᱟ ᱦᱟᱸᱰᱮ, ᱚᱠᱟ ᱯᱞᱟᱴᱯᱷᱚᱨᱢ ᱨᱮ ᱛᱤᱸᱜᱩᱭᱮᱫ ᱟᱭ᱾ ᱟᱫᱚ ᱱᱚᱣᱟ ᱞᱤᱯᱷᱴ ᱛᱮᱜᱮ ᱨᱟᱠᱟᱵ ᱦᱩᱭᱩᱜᱼᱟ᱾ ᱱᱚᱰᱮ ᱱᱚᱣᱟᱛᱮ ᱪᱟᱞᱟᱣ, ᱪᱤᱞᱤ ᱦᱚᱸ ᱵᱟᱹᱱᱩᱜ ᱠᱚᱣᱟ, ᱮᱠᱞᱟ ᱜᱮᱭᱟᱹᱧ᱾ ᱛᱚ ᱵᱚᱛᱚᱨ ᱜᱮ ᱵᱩᱡᱷᱟᱹᱜ ᱠᱟᱱᱟ ᱱᱚᱣᱟᱛᱮ ᱪᱟᱞᱟᱜ, ᱵᱚᱛᱚᱨ ᱜᱮ ᱵᱩᱡᱷᱟᱹᱜᱼᱟ᱾ Do not smoke at the platforms, trains and railway premises. Is a punishable offense. ᱪᱤᱞᱤ ᱦᱚᱸ ᱵᱟᱹᱱᱩᱜ ᱠᱚ ᱫᱚ᱾ ᱵᱷᱤᱛᱤᱨ ᱨᱮ ᱵᱚᱞᱚ ᱴᱷᱤᱠ ᱠᱟᱛᱮ ᱮᱢ ᱥᱤᱧ ᱯᱚᱴᱚᱢ ᱠᱚᱜ ᱠᱷᱟᱱ ᱵᱟᱭ ᱚᱰᱚᱠ ᱠᱷᱟᱱ ᱚᱱᱟᱧ ᱵᱚᱛᱚᱨᱚᱜᱼᱟ᱾ ᱛᱚ ᱧᱮᱞ ᱜᱮ ᱪᱮᱫ ᱠᱷᱩᱞᱟᱹᱜ ᱠᱟᱱᱟ᱾ ᱞᱤᱯᱷᱴ ᱛᱮ ᱨᱟᱠᱟᱵ ᱦᱩᱭᱩᱜᱼᱟ᱾ ᱟᱯᱱᱟᱨ ᱢᱟ ᱵᱤᱨ ᱫᱤᱥᱚᱢ ᱦᱚᱲ, ᱚᱱᱟ ᱞᱤᱯᱷᱴ ᱨᱮ ᱫᱮᱡᱚᱜ ᱦᱚᱸ ᱩᱰᱟᱹᱜ ᱜᱟᱹᱰᱤ ᱨᱤᱧ ᱫᱮᱡ ᱟᱠᱟᱱ ᱞᱮᱠᱟᱧ ᱵᱩᱡᱷᱟᱹᱣᱮᱫᱼᱟ᱾ ᱪᱤᱞᱤ ᱦᱚᱸ ᱵᱟᱹᱱᱩᱜ ᱠᱚᱣᱟ᱾ ᱯᱷᱟᱥᱴ ᱴᱟᱭᱤᱢ ᱛᱟᱵᱚᱱ ᱱᱚᱜᱼᱚᱭ ᱞᱤᱯᱷᱴ ᱨᱮ ᱫᱮᱡ ᱦᱩᱭᱩᱜ ᱠᱟᱱᱟ᱾ ᱟᱨ ᱱᱚᱰᱮ ᱱᱚᱜᱼᱚᱭ ᱮᱠᱤᱧ ᱚᱛᱟ ᱠᱮᱫᱮᱭᱟᱹᱧ, ᱛᱚ ᱪᱮᱛᱟᱱ ᱨᱟᱠᱟᱵ ᱞᱟᱹᱜᱤᱫ ᱛᱮ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ? ᱟᱨ ᱱᱤᱛᱚᱜ ᱱᱚᱜᱼᱚᱭ ᱢᱚᱰᱮᱞ ᱡᱩᱜᱽ ᱨᱮ ᱦᱚᱲ ᱩᱰᱟᱹᱜ ᱜᱟᱹᱰᱤ ᱠᱚᱨᱮ ᱠᱚ ᱫᱮᱡ ᱮᱱ ᱛᱮᱠᱚ ᱢᱚᱝᱜᱚᱞ ᱜᱨᱚᱦᱚ ᱠᱚᱨᱮ ᱠᱚ ᱥᱮᱴᱮᱨ ᱮᱱᱟ ᱠᱚ᱾ ᱟᱨ ᱤᱧ ᱫᱚ ᱛᱟᱵᱚᱱ ᱱᱚᱜᱼᱚᱭ ᱯᱷᱟᱥᱴ ᱴᱟᱭᱤᱢ ᱱᱚᱣᱟ ᱨᱮ ᱱᱟᱦᱟᱜ ᱫᱮᱡ ᱦᱩᱭᱩᱜ ᱠᱟᱱᱟ᱾ ᱟᱨ ᱱᱚᱜᱼᱚᱭ ᱪᱮᱛᱟᱱ ᱵᱚᱱ ᱨᱟᱠᱟᱵ ᱮᱱᱟ, ᱱᱚᱜᱼᱚᱭ ᱟᱡ ᱛᱮᱜᱮ ᱡᱷᱤᱡ ᱮᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ᱾ ᱟᱨ ᱪᱮᱛᱟᱱ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚᱭ ᱠᱚᱭᱞᱟ ᱜᱟᱹᱰᱤ ᱠᱚ, ᱢᱟᱞ ᱜᱟᱹᱰᱤ ᱠᱚ᱾ ᱛᱚ ᱱᱚᱜᱼᱚᱭ ᱯᱟᱸᱪᱴᱤ ᱯᱞᱟᱴᱯᱷᱚᱨᱢ᱾ ᱛᱚ ᱦᱟᱱᱛᱮ ᱨᱮ ᱛᱤᱱᱟᱹᱜ ᱢᱮᱱᱟᱜ ᱠᱤᱱᱟ ᱛᱤᱸᱜᱩ ᱯᱮᱨᱮᱡ ᱟᱠᱟᱱ ᱫᱚ᱾ ᱱᱚᱜᱼᱚ ᱱᱚᱛᱮ ᱱᱚᱝᱠᱟ ᱢᱮᱱᱟᱜᱼᱟ᱾ ᱱᱚᱜᱼᱚᱭ ᱯᱟᱨᱣᱟ ᱠᱚᱠᱚ ᱵᱟᱥᱟ ᱟᱠᱟᱱᱟ᱾ ᱩᱱᱤ ᱥᱮᱛᱟ ᱪᱮᱫ ᱮ ᱯᱟᱱᱛᱮ ᱵᱟᱲᱟᱭᱮᱫᱼᱟᱭ, ᱯᱩᱸᱰ ᱜᱮ᱾ ᱟᱨ ᱥᱤᱛᱩᱝ ᱦᱚᱸ ᱟᱹᱰᱤ ᱡᱳᱨ ᱵᱩᱡᱷᱟᱹᱜ ᱠᱟᱱᱟ ᱱᱤᱛᱚᱝ᱾ ᱱᱚᱜᱼᱚᱭ ᱵᱟᱦᱟ ᱟᱹᱣᱨᱤ ᱥᱮᱴᱮᱨᱚᱜ ᱨᱮᱜᱮ ᱥᱤᱛᱩᱝ ᱮᱦᱚᱵ ᱟᱠᱟᱫᱼᱟᱭ, ᱟᱨ ᱵᱟᱦᱟ ᱠᱚ ᱥᱮᱴᱮᱨ ᱵᱟᱲᱟ ᱠᱟᱛᱮ ᱫᱚ ᱱᱟᱜ ᱛᱤᱱᱟᱹᱜ ᱥᱤᱛᱩᱝᱟ ᱱᱟᱦᱟᱜ, ᱟᱹᱰᱤ ᱢᱩᱥᱠᱤᱞ ᱵᱩᱡᱷᱟᱹᱜᱼᱟ᱾ ᱟᱨ ᱱᱚᱛᱮᱧ ᱯᱟᱨᱚᱢ ᱦᱮᱡ ᱮᱱᱟᱹᱧ ᱛᱟᱵᱚᱱ, ᱟᱨ ᱡᱟᱦᱟᱸ ᱴᱨᱮᱱ ᱛᱮ ᱱᱟᱜ ᱥᱮᱱ ᱦᱩᱭᱩᱜ ᱞᱟᱹᱜᱤᱫ, ᱚᱱᱟ ᱫᱚ 4 ᱱᱚᱢᱵᱚᱨ ᱯᱞᱟᱴᱯᱷᱚᱨᱢ ᱨᱮ ᱛᱤᱸᱜᱩ ᱟᱠᱟᱫᱼᱟᱭ ᱱᱚᱜᱼᱚᱭ ᱛᱟᱨᱟᱝ᱾ ᱟᱨ ᱱᱚᱛᱮ ᱨᱮ ᱢᱤᱫᱴᱤᱡ ᱛᱤᱸᱜᱩ ᱟᱠᱟᱫᱼᱟᱭ᱾ ᱱᱚᱣᱟ ᱦᱚᱸᱢ ᱟᱫᱚᱜᱼᱟ, ᱵᱟᱢ ᱵᱟᱲᱟᱭ ᱠᱟᱜ ᱠᱷᱟᱱ ᱟᱫᱼᱟ᱾ ᱛᱚ ᱚᱱᱠᱟ ᱛᱮᱜᱮ ᱛᱟᱵᱚᱱ ᱥᱮᱱ ᱦᱩᱭᱩᱜ ᱠᱟᱱᱟ ᱧᱮᱞ ᱧᱮᱞ ᱛᱮ᱾ ᱛᱚ ᱱᱚᱰᱮ ᱛᱤᱸᱜᱩ ᱴᱷᱤᱠ ᱟᱠᱟᱫᱼᱟᱭ, ᱱᱤᱛᱚᱝ ᱜᱮ ᱦᱮᱡ ᱮᱱᱛᱮ᱾ ᱱᱚᱜᱼᱚᱭ ᱱᱚᱣᱟ ᱛᱮ ᱥᱮᱱ ᱦᱩᱭᱩᱜ ᱞᱟᱹᱜᱤᱫ ᱦᱟᱸᱜ᱾ ᱛᱚ ᱧᱮᱞ ᱞᱮᱜᱮ ᱵᱚᱱ ᱚᱠᱟ ᱥᱮᱫ ᱨᱮ ᱫᱮᱡ ᱦᱩᱭᱩᱜ ᱠᱟᱱᱟ᱾ ᱧᱮᱞ ᱴᱷᱤᱠ ᱞᱮᱜᱤᱧ ᱛᱟᱵᱚᱱ, ᱟᱹᱰᱤ ᱫᱚ ᱵᱟᱭ ᱵᱷᱤᱲᱟ᱾ ᱯᱷᱟᱸᱠᱟ ᱯᱷᱟᱸᱠᱟ ᱜᱮᱭᱟ᱾ ᱛᱚ ᱱᱮᱛᱟᱨ ᱫᱤᱱ ᱫᱚ ᱯᱷᱟᱸᱠᱟ ᱯᱷᱟᱸᱠᱟ ᱜᱮ ᱥᱮᱱ ᱥᱟᱱᱟ ᱦᱟᱸᱜ᱾ ᱪᱮᱫᱟᱜ ᱥᱮ ᱩᱫᱽᱜᱟᱹᱨᱟ ᱥᱮ ᱥᱚᱠᱛᱚ᱾ ᱱᱚᱛᱮ ᱩᱫᱽᱜᱟᱹᱨ ᱟᱨ ᱦᱚᱲᱟᱜ ᱥᱟᱦᱮᱫ ᱠᱚᱛᱮ ᱫᱚ ᱩᱫᱽᱜᱟᱹᱨ ᱢᱮᱭᱟ᱾ ᱯᱩᱨᱟᱹ ᱯᱷᱟᱸᱠᱟ ᱜᱮᱭᱟ᱾ ᱱᱚᱛᱮ ᱦᱚᱸ ᱱᱚᱝᱠᱟ ᱠᱚ ᱜᱷᱮᱨᱟ ᱟᱠᱟᱜᱼᱟ᱾ ᱱᱚᱜᱼᱚᱭ ᱪᱮᱫ ᱠᱚᱪᱚ ᱠᱚ ᱵᱮᱱᱟᱣᱮᱫᱼᱟ ᱠᱚ, ᱯᱩᱨᱟᱹ ᱦᱟᱱᱛᱮ ᱜᱚᱴᱟ ᱜᱮ ᱠᱟᱹᱢᱤ ᱪᱟᱹᱞᱩ ᱟᱠᱟᱱᱟ ᱡᱳᱨᱥᱳᱨ᱾ ᱮᱠᱞᱟ ᱥᱤᱴ ᱨᱮᱜᱮ ᱵᱚᱱ ᱫᱩᱲᱩᱵᱼᱟ᱾ ᱱᱚᱰᱮ ᱛᱤᱱᱟᱹᱜ ᱦᱤᱡᱩᱜ ᱨᱮᱦᱚᱸ ᱠᱚ, ᱱᱚᱰᱮ ᱢᱟ ᱢᱤᱫ ᱦᱚᱲᱟᱜ ᱥᱤᱴ ᱠᱟᱱᱟ ᱥᱮ, ᱮᱱᱠᱷᱟᱱ ᱦᱤᱡᱩᱜ ᱨᱮᱦᱚᱸ ᱠᱚ ᱮᱠᱞᱟ ᱜᱮᱢ ᱫᱩᱲᱩᱵᱼᱟ᱾ ᱟᱨ ᱱᱚᱝᱠᱟᱱᱟᱜ ᱨᱮᱢ ᱫᱩᱲᱩᱵ ᱠᱚᱜ ᱠᱷᱟᱱ ᱫᱚ, ᱮᱴᱟᱜ ᱥᱴᱮᱥᱚᱱ ᱠᱚᱨᱮ ᱠᱚ ᱫᱮᱡᱚᱜ ᱠᱷᱟᱱ ᱫᱚ ᱯᱩᱨᱟᱹ ᱵᱷᱤᱲ ᱜᱚᱫᱚᱜᱼᱟ᱾ ᱟᱫᱚ ᱥᱮᱴᱮᱨᱚᱜ ᱫᱷᱟᱹᱵᱤᱡ ᱟᱢᱟᱜ ᱜᱮ᱾ ᱱᱤᱛᱚᱝ ᱫᱚ ᱱᱟᱦᱟᱜ ᱛᱟᱵᱚᱱ ᱥᱚᱢᱚᱭ ᱦᱩᱭᱩᱜ ᱠᱟᱱᱟ 5:30ᱴᱟ᱾ ᱟᱨ ᱨᱩᱣᱟᱹᱲ ᱦᱮᱡ ᱮᱱᱟ ᱵᱚᱱ ᱯᱟᱨᱟᱫᱤᱯ ᱛᱮ᱾ ᱛᱚ, ᱱᱚᱜᱼᱚᱭ ᱥᱴᱮᱥᱚᱱ, ᱱᱚᱣᱟ ᱴᱨᱮᱱ ᱛᱮᱜᱮ ᱵᱚᱱ ᱦᱮᱡ ᱮᱱᱟ᱾ ᱱᱚᱛᱮ ᱯᱟᱨᱟᱫᱤᱯ ᱥᱮᱱ ᱢᱟ ᱩᱱᱟᱹᱜ ᱠᱚᱴᱚᱠ ᱵᱷᱩᱵᱽᱱᱮᱥᱚᱨ ᱞᱮᱠᱟ ᱴᱨᱮᱱ ᱢᱟ ᱩᱱᱟᱹᱜ ᱵᱟᱭ ᱦᱤᱡᱩᱜᱼᱟ, ᱛᱚ ᱞᱮᱠᱷᱟ ᱥᱤᱴ ᱴᱨᱮᱱ᱾ ᱛᱚ ᱱᱚᱣᱟ ᱜᱮ ᱱᱟᱦᱟᱜ ᱨᱩᱣᱟᱹᱲᱟ, 6ᱴᱟ ᱨᱮ ᱨᱩᱣᱟᱹᱲᱟ ᱯᱩᱨᱤ ᱯᱟᱨᱟᱫᱤᱯ᱾ ᱛᱚ ᱱᱚᱣᱟ ᱜᱮ ᱤᱫᱤ ᱨᱩᱣᱟᱹᱲᱟᱭ ᱱᱟᱦᱟᱜ ᱟᱨ ᱱᱚᱰᱮ ᱛᱤᱸᱜᱩ ᱦᱟᱛᱟᱲᱚᱜᱼᱟ᱾ ᱟᱨ ᱱᱤᱛᱚᱝ ᱫᱚ ᱥᱮᱱᱚᱜ ᱟᱵᱚᱱ ᱚᱲᱟᱜ ᱛᱮ᱾ ᱚᱴᱳ ᱜᱟᱹᱰᱤ ᱠᱚ ᱛᱤᱸᱜᱩ ᱟᱠᱟᱱᱟ᱾ ᱟᱹᱰᱤ ᱧᱤᱫᱟᱹ, ᱧᱤᱫᱟᱹ ᱫᱚ ᱵᱟᱭ ᱧᱤᱫᱟᱹ ᱟᱠᱟᱱᱟ, ᱛᱚ ᱥᱮᱴᱮᱨᱚᱜ ᱛᱮ ᱧᱤᱫᱟᱹ ᱜᱚᱫᱚᱜᱼᱟ ᱱᱟᱦᱟᱜ᱾ ᱟᱨ ᱦᱤᱡᱩᱜ ᱥᱮᱱᱚᱜ ᱛᱮ ᱠᱷᱟᱹᱞᱤ ᱪᱮᱫ ᱞᱮᱠᱟ ᱧᱮᱧᱮᱞ ᱠᱟᱱᱟ, ᱯᱩᱨᱟᱹ ᱞᱟᱸᱜᱟ ᱜᱮ ᱵᱩᱡᱷᱟᱹᱜ ᱠᱟᱱᱟ᱾ ᱟᱨᱦᱚᱸ ᱥᱮᱱᱚᱜ ᱯᱟᱲᱟᱣ ᱟᱵᱚᱱ ᱜᱮᱭᱟ ᱱᱚᱰᱮ ᱥᱴᱮᱥᱚᱱ ᱠᱷᱚᱱᱟᱜ᱾ ᱛᱚ ᱫᱮᱞᱟ ᱥᱮᱱ ᱞᱮᱱ ᱜᱮᱵᱚᱱ, ᱥᱮᱴᱮᱨ ᱞᱮᱱ ᱩᱛᱟᱹᱨ ᱱᱟᱦᱟᱜ, ᱥᱮᱴᱮᱨ ᱫᱚ ᱡᱮ ᱥᱮᱴᱮᱨ ᱮᱱᱟᱹᱧ ᱢᱮᱱᱛᱮ ᱚᱲᱟᱜ᱾ ᱛᱚ ᱴᱷᱤᱠ ᱜᱮᱭᱟ, ᱥᱮᱱ ᱞᱮᱱ ᱜᱮᱵᱚᱱ᱾ ᱮᱱᱟᱝ ᱛᱟᱦᱮᱱᱚᱜ ᱡᱟᱦᱟᱸ ᱮᱠᱡᱟᱢ ᱮᱢᱤᱧ ᱥᱮᱱ ᱞᱮᱱᱟ ᱛᱟᱵᱚᱱ, ᱛᱚ ᱚᱱᱟ ᱨᱮᱱᱟᱜ ᱠᱟᱹᱴᱤᱡ ᱞᱟᱹᱭ ᱧᱚᱜ ᱟᱵᱚᱱ ᱠᱟᱹᱱᱟᱹᱧ, ᱦᱮᱸ ᱥᱮ, ᱤᱧ ᱪᱮᱫ ᱞᱮᱠᱟᱧ, ᱢᱟᱱᱮ ᱯᱷᱟᱥᱴ ᱴᱟᱭᱤᱢ ᱪᱮᱫ ᱞᱮᱠᱟᱧ ᱯᱷᱮᱥ ᱠᱮᱭᱟᱹᱧ ᱚᱱᱟ᱾ ᱛᱚ ᱤᱧ ᱫᱚ ᱱᱤᱭᱟᱹ ᱜᱮ ᱱᱟᱦᱟᱜ ᱛᱟᱵᱚᱱ ᱞᱟᱭᱤᱯᱷ ᱨᱮᱱᱟᱝ ᱯᱷᱟᱥᱴ ᱴᱟᱭᱤᱢ ᱮᱢ ᱦᱩᱭᱩᱜ ᱠᱟᱱᱟ ᱚᱱᱞᱟᱭᱤᱱ ᱮᱠᱡᱟᱢ᱾ ᱛᱚ ᱥᱮᱱ ᱢᱟᱧ ᱥᱮᱱ ᱮᱱᱟᱹᱧ, ᱦᱮᱸ, ᱢᱮᱱᱠᱷᱟᱱ ᱥᱮᱱ ᱠᱟᱛᱮᱱ ᱛᱟᱨᱯᱚᱨᱮ ᱪᱮᱠᱤᱝ ᱠᱚᱢᱟ ᱦᱩᱭᱩᱜ ᱜᱮᱭᱟ᱾ ᱛᱚ ᱱᱚᱣᱟ ᱢᱟ ᱮᱢ ᱵᱟᱲᱟ ᱟᱠᱟᱫ ᱜᱮᱭᱟ ᱵᱚᱱ, ᱚᱠᱚᱭ ᱠᱚᱵᱚᱱ ᱮᱢ ᱟᱠᱟᱫ ᱠᱷᱟᱱ ᱢᱟᱵᱚᱱ ᱵᱟᱲᱟᱭ ᱟᱠᱟᱫ ᱜᱮᱭᱟ ᱵᱚᱱ᱾ ᱛᱚ ᱪᱮᱫ ᱞᱮᱠᱟ ᱪᱮᱠᱤᱝ ᱦᱩᱭᱩᱜᱼᱟ ᱟᱨ ᱪᱮᱫ ᱠᱚ ᱦᱚᱨᱚᱜ ᱠᱟᱛᱮᱱ ᱵᱚᱞᱚ, ᱦᱳᱭ, ᱮᱞᱟᱣ, ᱛᱚ ᱪᱮᱫ ᱠᱚᱫᱚ ᱦᱚᱨᱚᱜ ᱵᱟᱝ ᱜᱟᱱᱚᱜᱼᱟ, ᱛᱚ ᱚᱱᱟ ᱠᱟᱹᱴᱤᱡ ᱤᱧ ᱞᱟᱹᱭ ᱧᱚᱜ ᱟᱵᱚᱱ ᱠᱟᱹᱱᱟᱹᱧ, ᱦᱮᱸ ᱥᱮ᱾ ᱟᱨ ᱡᱚᱛᱚ ᱜᱮ ᱵᱟᱲᱟᱭᱟᱵᱚᱱ, ᱮᱠᱡᱟᱢ ᱮᱢ ᱡᱚᱦᱚᱜ ᱢᱟ ᱪᱮᱫ ᱦᱚᱸ ᱵᱟᱠᱚ ᱦᱚᱨᱚᱜ ᱦᱚᱪᱚᱜᱼᱟ, ᱠᱷᱟᱹᱞᱤ ᱫᱚᱛᱚ ᱯᱮᱱᱴ ᱤᱱᱟᱹᱜᱮ᱾ ᱤᱱᱟᱹ ᱪᱷᱟᱰᱟ ᱠᱟᱛᱮᱫ ᱵᱮᱞᱴ ᱠᱚᱦᱚᱸ ᱵᱟᱝᱟ, ᱪᱮ ᱪᱩᱲᱤ ᱢᱟᱞᱟ ᱯᱟᱜᱽᱨᱟ ᱚᱱᱟ ᱠᱚ ᱪᱮᱫ ᱦᱚᱸ ᱵᱟᱝᱜᱮ᱾ ᱛᱚ ᱢᱟᱲᱟᱝ ᱨᱮᱜᱮ ᱢᱟᱞᱟ ᱠᱚ ᱯᱟᱜᱽᱨᱟ ᱠᱚᱫᱚᱧ ᱛᱩᱫ ᱞᱮᱫ ᱛᱟᱦᱮᱱᱚᱜ, ᱟᱨ ᱪᱩᱲᱤ ᱦᱚᱸ ᱟᱫᱷᱟ ᱫᱚᱧ ᱛᱩᱫ ᱞᱮᱫ ᱛᱟᱦᱮᱱ, ᱱᱚᱜᱼᱚᱭ ᱟᱫᱷᱟ ᱫᱚᱧ ᱛᱩᱫ ᱞᱮᱫᱼᱟ᱾ ᱛᱚ ᱱᱚᱣᱟ ᱥᱟᱠᱚᱢ ᱟᱨ ᱯᱩᱸᱰᱟᱜ ᱫᱚ ᱛᱟᱦᱮᱱ ᱵᱟᱹᱧ ᱛᱩᱫ ᱞᱮᱫᱟᱹᱧ, ᱚᱱᱠᱟ ᱜᱤᱧ ᱪᱟᱞᱟᱣ ᱮᱱᱟᱹᱧ᱾ ᱛᱟᱨᱯᱚᱨᱮ ᱪᱮᱠᱤᱝ ᱦᱩᱭᱮᱱᱟ, ᱦᱮᱸ᱾ ᱛᱟᱭᱚᱢ ᱫᱚ ᱟᱫᱚ ᱢᱤᱛᱟᱹᱧ ᱠᱟᱱᱟ ᱠᱚ, "ᱱᱚᱣᱟ ᱪᱮᱫ ᱞᱟᱹᱜᱤᱫ ᱵᱟᱢ ᱛᱩᱫ ᱟᱠᱟᱫᱼᱟ?" ᱟᱫᱚᱧ ᱢᱮᱱ ᱤᱧ, "ᱱᱚᱣᱟ ᱫᱚ ᱵᱟᱞᱮ ᱛᱩᱫᱟ, ᱦᱚᱨᱚᱜ ᱠᱟᱜ ᱜᱮᱭᱟᱞᱮ", ᱚᱱᱠᱟ ᱟᱠᱚ ᱠᱟᱹᱱᱟᱹᱧ᱾ ᱛᱚ ᱵᱟᱝᱟ, ᱢᱮᱱᱮᱫᱼᱟ ᱠᱚ, "ᱛᱩᱫ ᱠᱟᱜ ᱢᱮ, ᱮᱱᱠᱷᱟᱱ ᱟᱨ ᱥᱟᱠᱚᱢ ᱪᱮᱫ ᱞᱮᱠᱟᱢ ᱛᱩᱫᱟ?" ᱛᱚ ᱤᱧ ᱢᱮᱱ ᱤᱧ, "ᱵᱟᱝᱠᱷᱟᱱ ᱵᱟᱹᱧ ᱮᱢᱟᱹᱧ, ᱮᱱ ᱨᱮᱦᱚᱸ ᱥᱟᱠᱚᱢ ᱫᱚ ᱵᱟᱹᱧ ᱛᱩᱫᱟ, ᱵᱮᱥ ᱵᱟᱝ ᱵᱩᱡᱷᱟᱹᱜᱼᱟ ᱥᱮ ᱥᱟᱠᱚᱢ ᱛᱩᱫ ᱱᱤᱡᱮᱛᱮ᱾" ᱛᱚ ᱚᱱᱠᱟ ᱛᱮᱜᱮ ᱟᱹᱰᱤ ᱢᱮᱛᱟᱫ ᱠᱚᱣᱟᱹᱧ, ᱮᱱᱠᱷᱟᱱ ᱱᱚᱣᱟ ᱢᱟ ᱢᱟᱲᱟᱝ ᱨᱮᱜᱮᱧ ᱛᱩᱫ ᱞᱮᱫ ᱛᱟᱦᱮᱱᱚᱜ, ᱛᱟᱭᱚᱢ ᱥᱟᱠᱚᱢ ᱟᱨ ᱱᱚᱣᱟ ᱯᱩᱸᱰᱟᱜ ᱪᱩᱲᱤ, ᱛᱚ ᱚᱱᱟ ᱫᱚ ᱚᱱᱟ ᱥᱮᱞᱳᱴᱮᱯ ᱚᱴᱷᱟ ᱛᱮ ᱚᱴᱷᱟ ᱠᱟᱫᱤᱧᱟ ᱠᱚ ᱯᱩᱨᱟᱹ᱾ ᱱᱤᱛᱚᱜ ᱦᱚᱸ ᱚᱴᱷᱟ ᱢᱮᱱᱟᱜ ᱜᱮᱭᱟ, ᱚᱱᱮ ᱞᱟᱴᱷᱟ ᱞᱟᱴᱷᱟ᱾ ᱛᱚ ᱚᱴᱷᱟ ᱠᱤᱫᱤᱧᱟ ᱠᱚ ᱟᱨ ᱵᱚᱞᱚᱭᱮᱱᱟᱹᱧ ᱨᱩᱢ ᱛᱮ, ᱮᱠᱡᱟᱢ ᱦᱚᱞ ᱨᱮ ᱡᱟᱦᱟᱸ ᱱᱟᱦᱟᱜ, ᱚᱸᱰᱮ ᱥᱮᱱ ᱮᱱᱟᱹᱧ᱾ ᱟᱨ ᱚᱸᱰᱮ ᱟᱹᱰᱤ ᱢᱟᱨᱟᱝ ᱦᱚᱞ ᱠᱟᱱᱟ, ᱛᱚ ᱟᱨ ᱚᱱᱞᱟᱭᱤᱱ ᱛᱮ ᱦᱩᱭᱩᱜ ᱠᱟᱱᱟ ᱥᱮ, ᱮᱱᱠᱷᱟᱱ ᱜᱚᱴᱟ ᱜᱮ ᱞᱮᱯᱴᱚᱯ ᱠᱚ ᱫᱚᱦᱚ ᱟᱠᱟᱫᱼᱟ᱾ ᱟᱨ ᱡᱟᱦᱟᱸ ᱚᱱᱟ ᱥᱚᱛᱛᱮ, ᱡᱟᱦᱟᱸ ᱞᱮᱠᱟ ᱦᱟᱸᱜ ᱥᱟᱹᱨᱤ ᱛᱮᱫᱚ ᱵᱟᱹᱧ ᱧᱮᱞ ᱟᱠᱟᱫᱟᱹᱧ, ᱡᱟᱦᱟᱸ ᱯᱷᱤᱞᱢ ᱠᱚᱨᱮ ᱜᱮ ᱧᱮᱞ ᱵᱟᱲᱟ ᱟᱠᱟᱫᱟᱹᱧ ᱡᱮ ᱪᱮᱫ ᱞᱮᱠᱟ ᱮᱢᱟᱠᱚ᱾ ᱛᱚ ᱥᱟᱹᱨᱤ ᱛᱮ ᱛᱮᱦᱮᱧ ᱩᱛᱟᱹᱨᱤᱧ ᱧᱮᱞ ᱠᱮᱫᱼᱟ᱾ ᱚᱸᱰᱮᱧ ᱵᱚᱞᱚᱭᱮᱱᱟᱹᱧ ᱪᱮᱫ ᱞᱮᱠᱟ, ᱛᱚ ᱱᱚᱝᱠᱟᱧ ᱵᱩᱡᱷᱟᱹᱣ ᱠᱮᱫᱼᱟ, ᱯᱩᱨᱟᱹ ᱚᱯᱷᱤᱥ ᱨᱮ ᱩᱛᱟᱹᱨᱤᱧ ᱡᱚᱭᱮᱱᱤᱝ ᱩᱛᱟᱹᱨ ᱠᱮᱫ ᱞᱮᱠᱟ, ᱚᱱᱠᱟᱧ ᱵᱩᱡᱷᱟᱹᱣ ᱠᱮᱫᱟᱹᱧ᱾ ᱛᱚ ᱱᱚᱜᱼᱚ ᱱᱚᱝᱠᱟ ᱛᱟᱵᱚᱱ ᱛᱟᱦᱮᱸ ᱠᱟᱱᱟ᱾ ᱟᱨ ᱵᱮᱥ ᱜᱮ ᱵᱩᱡᱷᱟᱹᱜᱼᱟ, ᱛᱚ ᱯᱟᱲᱦᱟᱣ ᱠᱟᱛᱮᱢ ᱥᱮᱱ ᱠᱚᱜ ᱠᱷᱟᱱᱮᱢ ᱠᱩᱥᱤ ᱜᱮ ᱵᱩᱡᱷᱟᱹᱜᱼᱟ᱾ ᱟᱨ ᱵᱟᱢ ᱜᱟᱱ ᱠᱷᱟᱱ ᱟᱹᱲᱤᱥ ᱢᱟ ᱵᱩᱡᱷᱟᱹᱜ ᱜᱮᱭᱟ, ᱟᱨ ᱪᱤᱠᱟᱹᱭᱟᱢ, ᱚᱱᱟ ᱦᱤᱥᱟᱹᱵ ᱪᱷᱩᱴᱟᱹᱣ ᱦᱩᱭᱩᱜᱼᱟ᱾ ᱛᱚ ᱱᱚᱜᱼᱚ ᱱᱚᱝᱠᱟ ᱛᱟᱵᱚᱱ ᱯᱷᱟᱥᱴ ᱴᱟᱭᱤᱢ ᱚᱱᱞᱟᱭᱤᱱ ᱛᱮ ᱮᱠᱡᱟᱢ ᱤᱧ ᱮᱢ ᱠᱮᱜᱼᱟᱹᱧ᱾ ᱟᱨ ᱚᱠᱚᱭ ᱠᱚᱵᱚᱱ ᱵᱤᱰᱟᱹᱣ ᱠᱟᱜ ᱠᱷᱟᱱ ᱱᱟᱯᱟᱭ ᱠᱟᱛᱷᱟ ᱜᱮ, ᱟᱨ ᱚᱠᱚᱭ ᱠᱚ ᱡᱩᱫᱤ ᱮᱠᱡᱟᱢ ᱮᱢ ᱨᱮᱱᱟᱜ ᱤᱱᱴᱟᱨᱮᱥᱴ ᱠᱚ ᱢᱮᱱᱟᱜᱼᱟ, ᱛᱚ ᱠᱩᱨᱩᱢᱩᱴᱩ ᱯᱟᱲᱦᱟᱜ ᱢᱟ ᱛᱟᱵᱚᱱ᱾ ᱱᱤᱛᱚᱝ ᱱᱚᱜᱼᱚᱭ ᱟᱹᱭᱩᱵ ᱥᱚᱢᱚᱭ ᱠᱟᱱᱟ ᱟᱨ ᱦᱤᱡᱩᱜ ᱦᱤᱡᱩᱜ ᱛᱮᱜᱮ ᱟᱹᱭᱩᱵ ᱜᱚᱫ ᱮᱱᱟ ᱵᱚᱱ᱾ ᱛᱚ ᱱᱟᱥᱮᱱᱟᱜ ᱡᱤᱨᱟᱹᱣ ᱵᱟᱲᱟ ᱦᱩᱭᱮᱱᱟ᱾ ᱟᱨ ᱮᱱᱟᱝ ᱛᱟᱦᱮᱱ ᱥᱮᱛᱟᱜ ᱡᱚᱦᱚᱜ ᱚᱱᱠᱟ ᱜᱮ ᱨᱩᱢ ᱠᱚᱧ ᱵᱟᱹᱜᱤ ᱦᱚᱴᱚ ᱟᱫ ᱛᱟᱦᱮᱱᱚᱜ, ᱩᱱᱟᱹᱜ ᱟᱬᱜᱟᱛ ᱨᱮ ᱪᱟᱞᱟᱣ ᱦᱩᱭᱮᱱᱟ ᱥᱮ, ᱮᱱᱠᱷᱟᱱ ᱯᱩᱨᱟᱹ ᱱᱚᱜᱼᱚᱭ ᱞᱩᱜᱽᱲᱤ ᱠᱚ ᱚᱸᱰᱮᱧ ᱯᱩᱸᱡᱤ ᱦᱚᱴᱚ ᱠᱟᱜ ᱟᱹᱧ, ᱛᱚ ᱚᱱᱟ ᱠᱚ ᱱᱤᱛᱚᱝ ᱥᱟᱢᱴᱟᱣ ᱵᱟᱲᱟ ᱠᱟᱜ ᱟᱹᱧ ᱟᱨ ᱫᱟᱠᱟ ᱠᱚ ᱪᱚᱸᱫᱟ ᱦᱩᱭᱩᱜᱼᱟ ᱱᱟᱦᱟᱜ, ᱟᱬᱜᱟᱛ ᱨᱮ ᱡᱚᱢ ᱵᱟᱲᱟ ᱠᱟᱛᱮᱱ ᱡᱟᱹᱯᱤᱫ ᱞᱟᱸᱜᱟᱭᱮᱱᱟ ᱵᱚᱱ᱾ ᱱᱚᱛᱮ ᱨᱮ ᱫᱟᱠᱟᱧ ᱪᱚᱸᱫᱟ ᱟᱠᱟᱜ ᱟᱹᱧ᱾ ᱱᱚᱜᱼᱚᱭ ᱛᱮᱦᱮᱧ ᱫᱚ ᱜᱮᱥ ᱛᱤᱧ ᱪᱚᱸᱫᱟ ᱟᱠᱟᱜᱼᱟ, ᱦᱤᱴᱚᱨ ᱫᱚ ᱛᱟᱵᱚᱱ ᱪᱷᱩᱴᱤ ᱦᱟᱛᱟᱣ ᱟᱠᱟᱜᱼᱟᱭ᱾ ᱟᱨ ᱱᱚᱰᱮ ᱫᱚ ᱟᱹᱞᱩ ᱟᱨ ᱜᱷᱟᱸᱜᱽᱨᱟ ᱨᱚᱸᱜᱚᱜ ᱠᱟᱱᱟ ᱠᱤᱪᱷᱩ᱾ ᱥᱟᱥᱟᱝ ᱫᱚ ᱟᱹᱣᱨᱤᱧ ᱮᱢᱟ᱾ ᱱᱚᱜᱼᱚᱭ ᱟᱨ ᱱᱚᱛᱮ ᱨᱮ ᱫᱟᱹᱞ ᱤᱧ ᱞᱚᱦᱚᱫ ᱟᱠᱟᱜᱼᱟ᱾ ᱛᱚ ᱛᱮᱦᱮᱧᱟᱜ ᱟᱭᱴᱮᱢ ᱫᱚ ᱦᱟᱸᱜ ᱛᱟᱵᱚᱱ ᱱᱤᱱᱟᱹᱜ ᱜᱮᱭᱟ᱾ ᱛᱚ ᱱᱚᱣᱟ ᱠᱚ ᱦᱩᱭ ᱵᱟᱲᱟ ᱠᱟᱛᱮ ᱡᱚᱢ ᱦᱩᱭᱩᱜᱼᱟ᱾ ᱛᱚ ᱟᱨ ᱱᱚᱜᱼᱚᱭ ᱱᱚᱝᱠᱟ ᱜᱮ ᱛᱟᱵᱚᱱ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ, ᱠᱷᱟᱴᱚ ᱫᱷᱟᱨᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱱᱤᱛᱚᱜ ᱫᱚ ᱱᱚᱜᱼᱚᱭ ᱪᱚᱸᱫᱟ ᱵᱟᱲᱟᱧ ᱪᱟᱹᱞᱩ ᱟᱠᱟᱫ ᱜᱤᱭᱟᱹᱧ᱾ ᱜᱮᱥ ᱨᱮᱢᱟ ᱩᱥᱠᱩᱨ ᱠᱚᱢᱟ ᱵᱟᱭ ᱯᱟᱲᱟᱣᱟ, ᱛᱚ ᱜᱷᱟᱱᱴᱟ ᱵᱟᱲᱟ ᱧᱚᱜ ᱟᱢ ᱠᱟᱹᱴᱤᱡ, ᱛᱚ ᱞᱚᱜᱚᱱ ᱤᱥᱤᱱᱚᱜᱼᱟ᱾ ᱟᱨ ᱡᱚᱢ ᱠᱟᱛᱮᱱ ᱡᱤᱨᱟᱹᱣ ᱵᱟᱲᱟ ᱧᱚᱜᱚᱜ ᱟᱵᱚᱱ᱾ ᱛᱚ ᱴᱷᱤᱠ ᱜᱮᱭᱟ, ᱟᱨ ᱱᱚᱰᱮ ᱜᱮ ᱢᱩᱪᱟᱹᱫ ᱩᱛᱟᱹᱨ ᱠᱟᱜ ᱠᱟᱹᱱᱟᱹᱧ᱾ ᱯᱩᱨᱟᱹ ᱵᱟᱨᱦᱮ ᱥᱮᱱ ᱫᱚ ᱯᱩᱨᱟᱹ ᱧᱤᱫᱟᱹ ᱪᱟᱵᱟ, ᱧᱤᱫᱟᱹ ᱩᱛᱟᱹᱨ ᱟᱠᱟᱱᱟ᱾ ᱛᱚ ᱟᱬᱜᱟᱛ ᱨᱮᱜᱮᱧ ᱪᱚᱸᱫᱟ ᱟᱠᱟᱫ ᱟᱹᱧ ᱫᱟᱠᱟ ᱠᱚᱫᱚ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ ᱛᱟᱵᱚ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾